ᱟᱫᱚ ᱱᱟᱥᱛᱟ ᱦᱚᱪᱚᱭᱟᱹᱧ ᱪᱟ 10 ᱴᱟᱠᱟ ᱜᱟᱱ ᱨᱮᱭᱟᱜ᱾ ᱦᱮᱸ, ᱠᱟᱹᱯᱪᱤ ᱵᱟᱞᱟ ᱱᱚᱸᱰᱮ ᱢᱮᱱᱟᱭᱟ, ᱟᱫᱚ ᱱᱩᱭ ᱵᱚᱱ ᱠᱩᱞᱤᱭᱮᱭᱟ ᱵᱚᱞᱮ ᱛᱤᱱᱟᱹᱜ ᱵᱟᱡᱮ ᱠᱷᱚᱱ ᱮ ᱡᱷᱤᱡ ᱮᱫᱟ, ᱛᱤᱱᱟᱹᱜ ᱵᱟᱡᱮ ᱠᱚ ᱵᱚᱱᱫ ᱮᱫᱟ, ᱴᱷᱤᱠ ᱜᱮᱭᱟ᱾ तो बता दीजिए व्यूवर्स लोग, कै बजे खोलते हैं दुकान? सुबह 7 बजे, रात 8 बजे बंद करते हैं। ᱱᱚᱜᱼᱚᱭ ᱱᱚᱣᱟ ᱩᱵ ᱵᱚᱞᱮ ᱟᱹᱰᱤ ᱟᱹᱲᱤᱥᱤᱧ ᱧᱮᱞ ᱮᱫᱟ, ᱮᱫᱽᱨᱮ ᱜᱤᱧ ᱟᱹᱭᱠᱟᱹᱣ ᱮᱫᱟ ᱱᱚᱣᱟ ᱩᱵ ᱧᱮᱞᱛᱮ᱾ ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱡᱟᱦᱟᱸᱭ ᱚᱠᱚᱭ ᱠᱚᱠᱚ ᱪᱟᱰᱨᱟ ᱵᱟᱲᱟᱣ ᱠᱟᱱ ᱠᱷᱟᱡ ᱱᱚᱣᱟ ᱩᱵ ᱤᱫᱤ ᱛᱤᱧ ᱯᱮᱥᱮ, ᱟᱹᱰᱤ ᱡᱤᱞᱤᱧᱚᱜ ᱠᱟᱱᱟ᱾ ᱟᱨ ᱱᱩᱭ ᱠᱚᱲᱟ ᱱᱩᱭ ᱚᱸᱰᱮ ᱢᱮᱱᱟᱭᱟ, ᱱᱩᱭ ᱠᱮᱯ ᱪᱮᱫ ᱞᱮᱠᱟ ᱞᱮ ᱫᱮᱥ ᱤᱢᱟᱹᱧ ᱢᱮ ᱱᱚᱣᱟ ᱠᱮᱯ᱾ ᱟᱹᱰᱤ ᱡᱩᱫᱟᱹᱧ ᱧᱮᱞᱚᱜ ᱠᱟᱱᱟ ᱭᱟ᱾ ᱟᱹᱰᱤ ᱵᱚᱥ ᱮ ᱧᱮᱞᱚᱜ ᱠᱟᱱᱟ᱾ ᱥᱤᱠᱥ ᱯᱮᱠ ᱦᱟᱲᱟᱢ ᱮᱢᱟᱜ ᱞᱤᱧᱟ᱾ ᱛᱚ ᱜᱟᱛᱮ ᱠᱚ, ᱱᱚᱜᱼᱚᱭ ᱱᱤᱛᱚᱜ ᱥᱟᱯᱲᱟᱣ ᱨᱮᱰᱤ ᱱᱟᱹᱧ ᱟᱨ ᱩᱵ ᱯᱮ ᱧᱮᱞ ᱫᱟᱲᱮᱭᱟᱜᱼᱟ, ᱱᱚᱜᱼᱚᱭ ᱟᱹᱰᱤ ᱞᱟᱹᱴᱩ ᱞᱟᱹᱴᱩ ᱜᱮ ᱢᱮᱱᱟᱜᱼᱟ᱾ ᱚᱱᱟ ᱤᱭᱟᱹᱛᱮ ᱟᱫᱚᱧ ᱦᱩᱫᱤᱥ ᱠᱮᱫᱟ ᱵᱚᱞᱮ ᱛᱮᱦᱮᱧ ᱫᱚ ᱦᱟᱯᱮᱧ ᱠᱟᱹᱯᱪᱤ ᱞᱮᱱ ᱜᱮ᱾ ᱟᱨ ᱜᱩᱪᱩ ᱠᱚᱦᱚᱸ ᱮᱠᱫᱚᱢ ᱟᱹᱰᱤ ᱰᱮᱝᱨᱮ ᱦᱮᱨᱮᱞ ᱞᱮᱠᱟ ᱧᱮᱞᱚᱜ ᱠᱟᱱᱟ ᱜᱩᱪᱩ ᱠᱚ᱾ ᱟᱨ ᱢᱤᱫᱴᱮᱡ ᱠᱚᱲᱟ ᱱᱟᱦᱟᱜ ᱤᱧ ᱯᱷᱳᱱ ᱴᱷᱤᱠ ᱠᱟᱣᱫᱮᱭᱟ, ᱟᱫᱚ ᱩᱱᱤ ᱠᱚᱲᱟᱭ ᱢᱮᱱᱫᱟ ᱨᱮᱰᱤ ᱱᱟᱹᱧ, ᱢᱟ ᱦᱤᱡᱩᱜ ᱢᱮ᱾ ᱟᱫᱚ ᱚᱸᱰᱮ ᱜᱤᱧ ᱪᱟᱞᱟᱜ ᱠᱟᱱᱟ᱾ ᱟᱨ ᱫᱮᱞᱟ ᱛᱚᱵᱮ ᱱᱟᱦᱟᱜ, ᱟᱨ ᱠᱚᱢᱮᱱᱴ ᱨᱮ ᱱᱟᱦᱟᱜ ᱞᱟᱹᱭᱟᱹᱧ ᱯᱮ, ᱦᱮᱸ, ᱵᱚᱞᱮ ᱱᱤᱛᱚᱜ ᱱᱚᱜᱼᱚᱭ ᱡᱤᱞᱤᱧ ᱡᱤᱞᱤᱧ ᱩᱵ ᱯᱮ ᱧᱮᱞ ᱫᱟᱲᱮᱭᱟᱜ ᱠᱟᱱᱟ, ᱱᱚᱣᱟ ᱛᱮ ᱢᱚᱡᱽ ᱤᱧ ᱧᱮᱞᱚᱜ ᱠᱟᱱᱟ ᱥᱮ ᱱᱟᱦᱟᱜ ᱠᱟᱹᱯᱪᱤ ᱠᱟᱛᱮ ᱱᱟᱦᱟᱜ ᱢᱚᱡᱽ ᱤᱧ ᱧᱮᱞᱚᱜᱼᱟ, ᱚᱱᱟ ᱠᱚᱢᱮᱱᱴ ᱠᱟᱛᱮ ᱞᱟᱹᱭᱟᱹᱧ ᱯᱮ, ᱴᱷᱤᱠ ᱜᱮᱭᱟ? ᱛᱚ ᱫᱮᱞᱟ ᱱᱟᱦᱟᱜ ᱵᱷᱤᱰᱤᱭᱳ ᱱᱟᱦᱟᱜ ᱠᱚᱱᱴᱤᱱᱤᱭᱩ ᱱᱟᱦᱟᱜ ᱧᱮᱞ ᱯᱮ, ᱟᱹᱰᱤ ᱤᱱᱴᱟᱨᱮᱥᱴᱤᱝ ᱦᱩᱭᱩᱜᱼᱟ᱾ ᱟᱨ ᱚᱠᱟᱴᱟᱜ ᱫᱚᱠᱟᱱ ᱨᱮ ᱤᱧ ᱱᱟᱦᱟᱜ ᱤᱧ ᱠᱟᱹᱯᱪᱤᱜᱼᱟ, ᱚᱱᱟ ᱫᱚᱠᱟᱱ ᱦᱚᱸ ᱟᱯᱮᱧ ᱩᱫᱩᱜ ᱟᱯᱮᱭᱟ᱾ ᱟᱨ ᱪᱚᱠ ᱫᱚ ᱱᱟᱦᱟᱜ ᱢᱮᱱᱟᱜᱼᱟ ᱟᱞᱮ ᱠᱷᱚᱡ ᱞᱟᱜᱽ ᱵᱷᱟᱜᱽ 4 ᱠᱤᱞᱳᱢᱤᱴᱟᱨ ᱦᱩᱭᱩᱜᱼᱟ, ᱰᱟᱸᱜᱟᱯᱟᱲᱟ ᱪᱚᱠ ᱠᱚ ᱢᱮᱛᱟᱜ ᱠᱟᱱᱟ, ᱚᱸᱰᱮ ᱜᱮ ᱠᱟᱹᱯᱪᱤ ᱤᱧ ᱪᱟᱞᱟᱜᱼᱟ᱾ ᱟᱨ ᱤᱧ ᱫᱚ ᱦᱟᱢᱮᱥᱟ ᱚᱸᱰᱮ ᱜᱤᱧ ᱠᱟᱹᱯᱪᱤ ᱵᱟᱲᱟᱜᱼᱟ᱾ ᱚᱠᱟᱨᱮ? ᱛᱚ ᱜᱟᱛᱮ ᱠᱚ, ᱱᱩᱭ ᱠᱚᱲᱟ ᱮᱱᱟᱱᱚᱜ ᱤᱧ ᱞᱟᱹᱭᱟᱫ ᱯᱮ ᱛᱟᱦᱮᱱ ᱵᱚᱞᱮ ᱯᱷᱳᱱ ᱞᱮᱫᱟ, ᱟᱫᱚ ᱯᱷᱳᱱ ᱠᱟᱛᱮ ᱨᱮᱦᱚᱸ ᱵᱟᱭ ᱥᱮᱴᱮᱨ ᱫᱟᱲᱮᱭᱟᱜ ᱛᱮ, ᱟᱫᱚ ᱩᱱᱤ ᱱᱩᱭ ᱤᱧ ᱜᱮ ᱱᱩᱭ ᱴᱷᱮᱱ ᱤᱧ ᱦᱮᱡ ᱠᱟᱱᱟ᱾ ᱱᱩᱭ ᱯᱮ ᱧᱮᱞ ᱫᱟᱲᱮᱭᱟᱜᱼᱟ ᱱᱚᱸᱰᱮ ᱫᱩᱲᱩᱵ ᱠᱟᱱᱟ ᱮᱠᱫᱚᱢ, ᱟᱨ ᱱᱚᱸᱰᱮ ᱯᱮ ᱧᱮᱞ ᱫᱟᱲᱮᱭᱟᱛᱟᱭᱟ, ᱱᱚᱣᱟ ᱫᱚ ᱯᱟᱞᱟᱝ ᱠᱟᱱ ᱛᱟᱭᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱫᱮᱥᱤ ᱡᱩᱜᱟᱲ ᱯᱟᱞᱟᱝ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱠᱚᱭᱚᱜ ᱞᱟᱸᱜᱟᱭᱮᱱ ᱠᱷᱟᱹᱛᱤᱨ ᱛᱮ ᱱᱚᱸᱰᱮᱧ ᱦᱮᱡ ᱠᱟᱱᱟ ᱱᱩᱭ ᱴᱷᱮᱱ, ᱟᱨ ᱱᱩᱭ ᱵᱚᱞᱮᱧ ᱤᱫᱤᱭᱮᱫᱮᱭᱟ ᱮᱠᱫᱚᱢ ᱟᱹᱰᱤ ᱮᱠᱫᱚᱢ ᱵᱟᱹᱦᱩ ᱠᱩᱲᱤ ᱞᱮᱠᱟ ᱵᱟᱪᱚᱭ ᱪᱟᱞᱟᱜ ᱠᱟᱱ᱾ ᱫᱮᱞᱟ, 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 ᱩᱥᱟᱹᱨᱟ ᱫᱮᱞᱟ᱾ ᱟᱨ ᱱᱚᱜᱼᱚ ᱱᱚᱸᱰᱮ ᱛᱟᱭ, ᱱᱚᱸᱰᱮ ᱥᱴᱟᱰᱤᱜ ᱠᱟᱱᱟ, ᱱᱚᱜᱼᱚᱭ ᱚᱞ ᱪᱤᱠᱤ ᱛᱟᱭ, ᱚᱞ ᱪᱤᱠᱤ ᱵᱩᱠ ᱠᱟᱱ ᱛᱟᱭᱟ ᱱᱚᱣᱟ ᱫᱚ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱱᱚᱣᱟ ᱠᱮᱯ ᱦᱚᱨᱚᱜ ᱠᱟᱛᱮ ᱪᱮᱫ ᱞᱮᱠᱟ ᱧᱮᱞᱚᱜ ᱠᱟᱱᱟ, ᱠᱚᱢᱮᱱᱴ ᱨᱮ ᱱᱟᱦᱟᱜ ᱠᱚᱢᱮᱱᱴ ᱜᱚᱫ ᱠᱟᱜ ᱯᱮ᱾ ᱟᱨ ᱟᱹᱰᱤ ᱵᱚᱰᱤ ᱩᱫᱩᱜ ᱫᱟ, ᱱᱚᱸᱰᱮ ᱯᱮ ᱧᱮᱞ ᱫᱟᱲᱮᱭᱟᱭᱟ, ᱱᱩᱭ ᱠᱚᱲᱟᱧ ᱜᱚᱲᱚ ᱦᱚᱪᱚᱭᱮᱫᱟ ᱱᱩᱭ᱾ ᱤᱥ, ᱤᱥ, ᱤᱥ᱾ ᱟᱨ ᱜᱟᱛᱮ ᱠᱚ, ᱟᱫᱚ ᱟᱹᱰᱤ ᱤᱱᱴᱟᱨᱮᱥᱴᱤᱝ ᱦᱚᱸ ᱦᱩᱭᱩᱜᱼᱟ ᱱᱚᱣᱟ ᱵᱞᱚᱜ ᱨᱮ, ᱴᱷᱤᱠ ᱜᱮᱭᱟ? ᱟᱫᱚ ᱱᱤᱛ ᱞᱤᱧ ᱢᱚᱸᱰᱷᱟᱜ ᱞᱟᱹᱜᱤᱫ ᱞᱤᱧ ᱵᱚᱞᱮ᱾ ᱟᱫᱚ ᱮᱱᱟᱱᱚᱜ ᱤᱧ ᱞᱟᱹᱭᱟᱫ ᱯᱮ ᱛᱟᱦᱮᱱᱟ, ᱩᱱᱤ ᱠᱚᱲᱟᱭ ᱯᱷᱳᱱ ᱞᱮᱫᱟ, ᱟᱫᱚ ᱯᱷᱳᱱ ᱠᱟᱛᱮ ᱨᱮᱦᱚᱸ ᱪᱤᱠᱟ ᱪᱚ ᱵᱟᱭ ᱪᱟᱞᱟᱜ ᱠᱟᱱᱟ᱾ ᱟᱫᱚ ᱟᱹᱰᱤ ᱠᱚᱥᱟᱢᱩᱫᱤ ᱠᱟᱛᱮ ᱵᱚᱞᱮᱧ ᱤᱫᱤᱭᱮᱫᱮᱭᱟ᱾ ᱤᱧ ᱢᱮᱱᱫᱟᱭ ᱵᱚᱞᱮ ᱱᱟᱥᱛᱟ ᱦᱚᱪᱚᱧ ᱠᱷᱟᱡ ᱤᱧ ᱪᱟᱞᱟᱜᱼᱟ, ᱵᱟᱠᱷᱟᱡ ᱵᱟᱹᱧ ᱪᱟᱞᱟᱜᱼᱟ᱾ ᱟᱫᱚ ᱱᱟᱥᱛᱟ ᱦᱚᱪᱚᱭᱮᱭᱟᱹᱧ ᱪᱟ 10 ᱴᱟᱠᱟ ᱜᱟᱱ ᱨᱮᱭᱟᱜ᱾ ᱥᱟᱹᱨᱤ ᱵᱟᱝ ᱱᱟᱥᱮ ᱵᱚᱞᱮ ᱫᱟᱠᱟ ᱦᱚᱸ ᱵᱟᱭ ᱡᱚᱢ ᱠᱟᱫᱟ᱾ ᱟᱫᱚ ᱫᱮᱞᱟ ᱛᱚᱵᱮ ᱱᱟᱦᱟᱜ ᱱᱚᱣᱟ ᱵᱞᱚᱜ ᱨᱮ ᱟᱯᱮ ᱛᱟᱦᱮᱱ ᱯᱮ, ᱴᱷᱤᱠ ᱜᱮᱭᱟ? ᱛᱚ ᱫᱮᱞᱟ ᱱᱟᱦᱟᱜ ᱱᱚᱣᱟ ᱵᱷᱤᱰᱤᱭᱳ ᱠᱚᱱᱴᱤᱱᱤᱭᱩ ᱱᱟᱦᱟᱜ ᱧᱮᱞ ᱛᱟᱵᱚᱱ ᱯᱮ᱾ ᱟᱨ ᱱᱩᱭ ᱥᱟᱯᱲᱟᱜ ᱠᱟᱱ ᱛᱟᱹᱞᱤᱧᱟᱭ᱾ ᱚᱠᱟ ᱧᱮᱯᱮᱞᱚᱜ ᱮᱢ ᱪᱟᱞᱟᱜᱼᱟ ᱥᱮ ᱤᱱᱟᱹᱜ ᱥᱟᱯᱲᱟᱣ ᱫᱚ? ᱤᱫᱤ ᱛᱚᱨᱟᱭ ᱛᱤᱧ ᱢᱮ ᱚᱱᱟ ᱪᱚᱥᱢᱟ ᱫᱚ᱾ ᱟᱨ ᱱᱚᱜᱼᱚᱭ ᱠᱮᱯ ᱦᱚᱨᱚᱜ ᱠᱟᱛᱮ ᱪᱮᱫ ᱞᱮᱠᱟᱧ ᱧᱮᱞᱚᱜ ᱠᱟᱱᱟ ᱜᱟᱛᱮ ᱠᱚ? ᱞᱟᱛᱟᱨ ᱠᱚᱢᱮᱱᱴ ᱥᱮᱠᱥᱚᱱ ᱨᱮ ᱠᱚᱢᱮᱱᱴ ᱯᱮ᱾ ᱵᱷᱩᱲᱣᱟᱹ ᱠᱚᱲᱟ ᱞᱮᱠᱟ ᱧᱮᱞᱚᱜ ᱠᱟᱱᱟ, ᱥᱤᱢᱯᱮᱞ ᱞᱮᱠᱟ ᱧᱮᱞᱚᱜ ᱠᱟᱱᱟ᱾ ᱛᱚ ᱫᱮᱞᱟ ᱱᱟᱦᱟᱜ, ᱟᱹᱰᱤ ᱢᱚᱡᱽ ᱮᱠᱫᱚᱢ ᱱᱚᱜᱼᱚᱭ ᱜᱟᱹᱪᱷᱤ ᱠᱚᱦᱚᱸ ᱮᱠᱫᱚᱢ ᱟᱹᱰᱤ ᱵᱟᱨ ᱢᱚᱠᱟ ᱞᱮᱠᱟ ᱦᱟᱨᱟᱣ ᱠᱟᱱᱟ, ᱚᱱᱟᱛᱮ ᱛᱷᱚᱲᱟᱧ ᱠᱟᱹᱯᱪᱤ ᱠᱟᱜ ᱞᱟᱹᱜᱤᱫ ᱛᱮᱦᱮᱧ ᱫᱚ᱾ ᱪᱚᱞᱚ ᱪᱚᱞᱚ ᱩᱥᱟᱹᱨᱟ ᱫᱮᱞᱟ᱾ ᱴᱷᱤᱠ ᱜᱮᱭᱟ, ᱵᱮᱱᱟᱣ ᱱᱟᱦᱟᱜ ᱛᱟᱦᱮᱱ ᱯᱮ, ᱦᱮᱸ᱾ ᱛᱚ ᱜᱟᱛᱮ ᱠᱚ, ᱱᱚᱜᱼᱚᱭ ᱱᱤᱛᱚᱜ ᱦᱚᱨ ᱥᱮᱫ ᱨᱮ ᱢᱮᱱᱟᱜ ᱞᱤᱧᱟ ᱟᱨ ᱪᱟᱞᱟᱜ ᱠᱟᱱᱟᱞᱤᱧ ᱠᱟᱹᱯᱪᱤ᱾ ᱩᱵ ᱯᱮ ᱧᱮᱞᱮᱫ ᱠᱟᱱ ᱜᱮᱭᱟ ᱪᱮᱫ ᱞᱮᱠᱟ ᱮᱠᱫᱚᱢ ᱩᱱᱠᱩ ᱮᱠᱫᱚᱢ ᱪᱮᱫ ᱠᱚ ᱢᱮᱱᱟ, ᱩᱱᱠᱩ ᱢᱟᱭᱣᱟ ᱩᱵ ᱞᱮᱠᱟ ᱧᱮᱞᱚᱜ ᱠᱟᱱ ᱛᱤᱧᱟᱹ ᱡᱤᱞᱤᱧ ᱡᱤᱞᱤᱧ᱾ ᱟᱫᱚ ᱛᱮᱦᱮᱧ ᱫᱚ ᱱᱚᱜᱼᱚᱭ ᱠᱟᱹᱯᱪᱤ ᱞᱤᱧ ᱪᱟᱞᱟᱜ ᱠᱟᱱᱟ ᱟᱨ ᱦᱚᱨ ᱥᱮᱫ ᱨᱮ ᱢᱮᱱᱟᱜ ᱞᱤᱧᱟ ᱱᱤᱛᱚᱜ᱾ ᱟᱨ ᱱᱤᱛ ᱫᱚ ᱛᱷᱚᱲᱟ ᱜᱟᱱ ᱜᱮ ᱱᱟᱦᱟᱜ ᱟᱹᱣᱨᱤ ᱞᱤᱧ ᱛᱤᱭᱳᱜᱟ᱾ ᱟᱨ ᱟᱫᱚ ᱱᱩᱭ ᱠᱚᱲᱟ ᱟᱪᱪᱷᱟ ᱢᱤᱫ ᱵᱟᱨ ᱠᱟᱛᱷᱟ ᱪᱮᱫ ᱮ ᱨᱚᱲᱮᱫ ᱠᱟᱱ ᱛᱟᱵᱚᱱᱟ, ᱢᱟᱥᱮ᱾ ᱦᱮᱸ, ᱦᱮᱸ, ᱠᱷᱟᱹᱞᱤ ᱩᱱᱤ ᱫᱚ ᱡᱚᱢ ᱨᱮᱭᱟᱜ ᱜᱮ ᱵᱚᱞᱮ, ᱡᱟᱦᱟᱸ ᱥᱮᱫ ᱮᱢ ᱜᱚᱲᱚ ᱦᱚᱪᱚᱭᱮ ᱠᱷᱟᱡ ᱫᱚ ᱤᱧᱤᱧ ᱡᱚᱢᱟᱹᱧ, ᱦᱟᱱᱠᱟᱭᱟᱹᱧ, ᱱᱚᱝᱠᱟᱭᱟᱹᱧ, ᱧᱩᱭᱟᱹᱧ, ᱪᱮᱫ ᱠᱚᱪᱚ ᱩᱱᱤ ᱫᱚ ᱠᱷᱟᱹᱞᱤ ᱡᱚᱢ ᱥᱮᱫ ᱜᱮ᱾ ᱟᱨ ᱱᱩᱭ ᱠᱚᱲᱟ ᱫᱚ ᱵᱚᱞᱮ ᱡᱟᱦᱟᱸ ᱥᱮᱫ ᱮᱢ ᱜᱚᱲᱚ ᱦᱚᱪᱚᱭᱮᱭᱟ ᱛᱟᱢ, ᱟᱫᱚᱭ ᱢᱮᱱᱟ, "ᱤᱧ ᱫᱚᱧ ᱡᱚᱢᱟ᱾" ᱟᱨ ᱛᱤᱱᱟᱹᱜ ᱜᱮ ᱟᱢ ᱡᱚᱢᱟ, ᱟᱢ ᱫᱚ ᱠᱷᱟᱹᱞᱤ ᱡᱚᱢ ᱜᱮ ᱜᱚᱲᱚ᱾ ᱟᱡ ᱚᱱᱟᱧ ᱧᱟᱢᱮᱭᱟ ᱚᱠᱟ ᱦᱤᱞᱳᱜ ᱪᱚ, ᱚᱱᱠᱟ ᱜᱮ ᱮᱠᱫᱚᱢ ᱤᱧᱤᱧ ᱢᱮᱛᱟᱭᱟ, "ᱤᱧ ᱱᱚᱣᱟᱧ ᱡᱚᱢᱟ, ᱛᱚᱵᱮᱧ ᱜᱚᱲᱚ ᱟᱢᱟ᱾" ᱟᱫᱚ ᱫᱚ ᱞᱟᱦᱟ ᱥᱮᱫ ᱟᱪᱪᱷᱟ ᱧᱮᱞ ᱦᱚᱪᱚᱭ ᱯᱮ, ᱦᱮᱸ, ᱞᱟᱦᱟ ᱥᱮᱫ ᱪᱮᱫ ᱞᱮᱠᱟ ᱨᱳᱰ ᱠᱚ ᱢᱮᱱᱟᱜᱼᱟ᱾ ᱟᱞᱮ ᱥᱮᱫ ᱫᱚ ᱟᱹᱰᱤ ᱵᱟᱹᱲᱤᱡ ᱵᱟᱹᱲᱤᱡ ᱨᱳᱰ ᱠᱟᱱᱟ, ᱟᱵᱟᱨ ᱯᱮ ᱧᱮᱞ ᱠᱚᱣᱟ᱾ ᱦᱟᱹᱴᱤᱭᱟᱹ ᱠᱚ ᱪᱟᱞᱟᱜ ᱠᱟᱱᱟ ᱟᱨ ᱩᱱᱠᱩ ᱜᱷᱩᱲᱤ ᱠᱚᱧ ᱩᱫᱩᱜ ᱟᱯᱮ ᱠᱟᱱᱟ, ᱴᱷᱤᱠ ᱜᱮᱭᱟ? ᱟᱞᱚ ᱯᱮ ᱦᱟᱞᱞᱟᱭᱟ, ᱵᱟᱹᱭ ᱵᱟᱹᱭ ᱛᱮ ᱠᱚ ᱢᱟᱭᱟ ᱢᱟᱭᱟ᱾ ᱩᱱᱠᱩ ᱠᱟᱰᱟ ᱮᱠᱫᱚᱢ ᱟᱹᱰᱤ ᱠᱚ ᱵᱟᱭᱟᱨᱚᱜ ᱠᱟᱱᱟ ᱱᱚᱣᱟ ᱟᱠᱟᱞ ᱨᱮ᱾ ᱧᱮᱞ᱾ ᱟᱫᱚ ᱜᱟᱛᱮ ᱫᱟ ᱛᱚᱵᱮ ᱱᱟ ᱮᱱᱡᱚᱭ ᱛᱟᱵᱚᱱ ᱯᱮ, ᱴᱷᱤᱠ ᱜᱮᱭᱟ? ᱛᱚᱵᱮ ᱜᱟᱛᱮ ᱠᱚ, ᱱᱚᱸᱰᱮ ᱱᱤᱛᱚᱜ ᱞᱤᱧ ᱡᱤᱨᱟᱹᱣ ᱧᱚᱜ ᱠᱟᱱᱟ ᱟᱨ ᱱᱚᱸᱰᱮ ᱛᱷᱚᱲᱟ ᱜᱟᱱ ᱱᱚᱜᱼᱚ ᱱᱚᱣᱟ ᱩᱵ ᱵᱚᱞᱮ ᱟᱹᱰᱤ ᱟᱹᱲᱤᱥᱤᱧ ᱧᱮᱞ ᱮᱫᱟ, ᱮᱫᱽᱨᱮ ᱜᱤᱧ ᱟᱹᱭᱠᱟᱹᱣ ᱮᱫᱟ ᱱᱚᱣᱟ ᱩᱵ ᱧᱮᱞᱛᱮ᱾ ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱡᱟᱦᱟᱸᱭ ᱚᱠᱚᱭ ᱠᱚᱠᱚ ᱪᱟᱰᱨᱟ ᱵᱟᱲᱟᱣ ᱠᱟᱱ ᱠᱷᱟᱡ ᱱᱚᱣᱟ ᱩᱵ ᱤᱫᱤ ᱛᱤᱧ ᱯᱮᱥᱮ, ᱟᱹᱰᱤ ᱡᱤᱞᱤᱧᱚᱜ ᱠᱟᱱᱟ᱾ ᱟᱨ ᱱᱩᱭ ᱠᱚᱲᱟ ᱱᱩᱭ ᱚᱸᱰᱮ ᱢᱮᱱᱟᱭᱟ, ᱱᱩᱭ ᱠᱮᱯ ᱪᱮᱫ ᱞᱮᱠᱟ ᱞᱮ ᱫᱮ ᱥᱮ ᱤᱢᱟᱹᱧ ᱢᱮ ᱱᱚᱣᱟ ᱠᱮᱯ᱾ ᱟᱹᱰᱤ ᱡᱩᱫᱟᱹᱧ ᱧᱮᱞᱚᱜ ᱠᱟᱱᱟ ᱭᱟ᱾ ᱟᱹᱰᱤ ᱵᱚᱥ ᱮ ᱧᱮᱞᱚᱜ ᱠᱟᱱᱟ᱾ ᱟᱫᱚ ᱱᱚᱸᱰᱮ ᱱᱚᱜᱼᱚᱭ ᱱᱤᱛᱚᱜ ᱱᱚᱸᱰᱮ ᱞᱤᱧ ᱛᱤᱭᱟᱹᱜ ᱠᱮᱫᱟ ᱟᱨ ᱱᱚᱸᱰᱮ ᱠᱷᱚᱡ ᱱᱟᱦᱟᱜ ᱱᱤᱛᱚᱜ ᱥᱩᱨ ᱜᱮᱭᱟ᱾ ᱦᱮᱸ, ᱠᱩᱲᱤ ᱴᱷᱮᱡ ᱜᱟᱞᱢᱟᱨᱟᱜ ᱠᱟᱱᱟ, ᱠᱩᱲᱤ ᱴᱷᱮᱡ ᱪᱮᱫ ᱠᱚᱭ ᱜᱟᱞᱢᱟᱨᱟᱜ ᱠᱟᱱᱟ, ᱟᱸᱡᱚᱢ ᱫᱟᱵᱚᱱ, ᱴᱷᱤᱠ ᱜᱮᱭᱟ? ᱪᱚᱞᱚ, ᱟᱸᱡᱚᱢ ᱯᱮ᱾ ᱢᱮᱱᱫᱟᱹᱧ, ᱢᱚᱡᱽ ᱵᱟᱲᱟ ᱜᱮ? ᱪᱮᱫ ᱯᱮ ᱡᱚᱢ ᱫᱟ ᱛᱚᱵᱮ? ᱪᱮᱫ ᱯᱮ ᱡᱚᱢ ᱫᱟ? ᱵᱷᱩᱞᱤᱭᱟᱢ ᱢᱮ᱾ ᱵᱟᱹᱨᱩ ᱵᱤᱞᱤ ᱯᱮ ᱡᱚᱢ ᱫᱟ, ᱵᱟᱯᱮ ᱦᱟᱹᱴᱤᱧᱟ ᱟᱫᱚ? ᱵᱟᱯᱮ ᱦᱟᱹᱴᱤᱧᱟ? ᱦᱮᱸ? ᱪᱮᱫ ᱞᱟᱹᱜᱤᱫ ᱞᱮ ᱦᱟᱹᱴᱤᱧᱟ ᱟᱫᱚ ᱟᱞᱮᱭᱟᱜ ᱫᱚ? ᱚ ᱦᱚ, ᱟᱯᱮᱭᱟᱜ ᱥᱟᱢᱟᱱ ᱫᱚ ᱦᱟᱹᱴᱤᱧ ᱵᱟᱝ ᱜᱟᱱᱚᱜᱼᱟ, ᱵᱟᱝ? ᱠᱷᱟᱡ ᱫᱚ᱾ ᱟᱫᱚ ᱦᱟᱹᱴᱤᱧ ᱟᱞᱮ ᱯᱮ ᱫᱟᱭᱟ ᱠᱟᱛᱮ᱾ ᱦᱮᱸ? ᱟᱫᱚ ᱛᱷᱚᱲᱟ ᱜᱟᱱ ᱦᱚᱸ ᱵᱟᱯᱮ ᱮᱢᱚᱜᱼᱟ? ᱡᱚᱢ ᱦᱟᱹᱴᱤᱧ ᱜᱮᱭᱟ ᱠᱚ᱾ Find you. I'm used to waiting. Are you? Would you be waiting there too? I'm used to staying. Would you? Would you be waiting? Would you be waiting? Would you be waiting? Would you be waiting? Find you. I'm used to waiting. Are you? ᱪᱮᱫ ᱮᱢ ᱡᱚᱢᱟ? ᱞᱟᱹᱭ ᱢᱮ, ᱞᱟᱹᱭ ᱢᱮ ᱩᱥᱟᱹᱨᱟ, ᱱᱚᱛᱮ ᱠᱚᱭᱚᱜ ᱠᱟᱛᱮ ᱞᱟᱹᱭ ᱢᱮ᱾ ᱠᱷᱟᱹᱡᱟᱹᱲᱤ ᱟᱨ ᱜᱷᱩᱜᱽᱱᱤ ᱢᱩᱲᱤ 10 ᱴᱟᱠᱟ ᱨᱮᱭᱟᱜ, ᱡᱟᱹᱥᱛᱤ ᱨᱮᱭᱟᱜ ᱫᱚ ᱵᱟᱝ᱾ ᱧᱮᱞ ᱢᱮ, ᱮᱱᱟᱱᱚᱜ ᱞᱤᱧ ᱜᱟᱞᱢᱟᱨᱟᱣ ᱞᱮᱫᱟ ᱵᱚᱞᱮ 10 ᱴᱟᱠᱟ, ᱟᱨ ᱱᱤᱛ ᱫᱚ ᱵᱚᱞᱮ ᱢᱮᱱᱫᱟ 20 ᱴᱟᱠᱟ᱾ ᱫᱮᱱ ᱞᱟᱹᱴᱩ ᱵᱟ ᱱᱟᱥᱛᱟ᱾ ᱱᱩᱭ ᱦᱟᱲᱟᱢᱟᱜ ᱥᱤᱠᱥ ᱯᱮᱠ ᱧᱮᱞ ᱛᱟᱭ ᱯᱮ, ᱵᱚᱦᱚᱜ ᱪᱟᱸᱫᱤ ᱠᱚᱨᱮ ᱢᱮᱱᱟᱜ ᱛᱟᱭᱟ᱾ ᱯᱮᱠ ᱦᱟᱲᱟᱢ ᱮᱢᱟᱜ ᱞᱮᱭᱟ ᱱᱟᱥᱛᱟ, ᱟᱨ ᱱᱚᱜᱼᱚᱭ ᱛᱟᱭ ᱱᱟᱥᱛᱟ᱾ ᱱᱚᱜᱼᱚᱭ ᱧᱮᱞ ᱛᱟᱵᱮᱱ ᱱᱩᱭ ᱱᱟᱥᱛᱟ, ᱟᱹᱰᱤ ᱨᱟᱹᱥᱠᱟᱹ᱾ ᱞᱟᱸᱫᱟᱭᱮᱫᱟᱭ, ᱧᱮᱞᱮᱯᱮ᱾ ᱫᱮᱱᱟ ᱢᱤᱫᱴᱮᱱ ᱡᱚᱢ᱾ ᱚᱠᱟᱴᱟᱜ ᱵᱟᱢ ᱡᱚᱢ ᱠᱟᱫᱟ? ᱡᱚᱢ ᱠᱟᱫᱟᱢ ᱦᱟᱝ? ᱟᱹᱣᱲᱤᱢ ᱞᱟᱹᱭᱟ᱾ ᱟᱨ ᱠᱟᱹᱯᱪᱤ ᱞᱟᱦᱟ ᱠᱚᱜᱼᱟ ᱞᱤᱧ, ᱴᱷᱤᱠ ᱜᱮᱭᱟ, ᱟᱫᱚ ᱚᱸᱰᱮ ᱠᱟᱹᱯᱪᱤ ᱴᱷᱮᱱ ᱞᱤᱧ ᱧᱮᱞᱮᱫ ᱠᱚᱣᱟ ᱟᱹᱰᱤ ᱵᱷᱤᱲ, ᱟᱫᱚ ᱚᱱᱟᱛᱮᱞᱤᱧ ᱱᱟᱥᱛᱟᱭᱮᱱᱟ᱾ ᱟᱨ ᱱᱩᱭ ᱞᱮᱵᱲᱟᱭ ᱢᱮᱱᱫᱟ ᱱᱟᱥᱛᱟ ᱞᱟᱦᱟᱜ ᱟᱹᱧ᱾ ᱥᱤᱠᱥ ᱯᱮᱠ ᱦᱟᱲᱟᱢᱟᱜ ᱟᱹᱰᱤ ᱥᱤᱵᱤᱞ ᱠᱟᱱ ᱛᱟᱭᱟ ᱯᱮᱸᱭᱟᱡᱤ᱾ ᱤᱧ ᱱᱟᱥᱛᱟ ᱡᱚᱢ ᱥᱟᱱᱟ ᱠᱤᱫᱤᱧᱟ᱾ ᱦᱮᱸ? ᱥᱟᱹᱨᱤᱱᱟᱜ? ᱟᱨ ᱵᱚᱞᱮ ᱰᱷᱮᱨ ᱨᱮᱭᱟᱜ ᱱᱟᱥᱛᱟ ᱞᱟᱹᱜᱤᱫ ᱟᱨᱚ ᱢᱮᱱᱫᱟ ᱤᱧ ᱵᱚᱞᱮ ᱵᱟᱝ ᱥᱤᱵᱤᱞ ᱠᱟᱱᱟ, ᱤᱧᱮ ᱢᱤᱛᱟᱹᱧ ᱠᱟᱱᱟ ᱵᱟᱝ ᱥᱤᱵᱤᱞ ᱠᱟᱱᱟ᱾ ᱡᱚᱛᱚ ᱤᱧ ᱫᱚ ᱱᱩᱭᱟᱜ ᱫᱚᱧ ᱵᱟᱲᱟᱭᱟ, ᱱᱩᱭ ᱪᱮᱫ ᱞᱮᱠᱟᱱ ᱦᱚᱲ ᱠᱟᱱᱟᱭ, ᱩᱞᱴᱟᱹᱣ ᱦᱚᱲ ᱠᱟᱱᱟᱭ ᱱᱩᱭ᱾ ᱥᱤᱵᱤᱞ ᱛᱟᱦᱮᱱ ᱠᱷᱟᱱ ᱢᱮᱱᱟ ᱵᱟᱝ ᱥᱤᱵᱤᱞᱟ, ᱵᱟᱝ ᱥᱤᱵᱤᱞ ᱛᱟᱦᱮᱱ ᱠᱷᱟᱱ ᱢᱮᱱᱟ ᱥᱤᱵᱤᱞᱟ᱾ ᱟᱨᱮ, ᱟᱨᱮ, ᱢᱩᱞᱩᱡ ᱞᱟᱸᱫᱟ ᱧᱮᱞ ᱛᱟᱯᱮ, ᱢᱩᱞᱩᱡ ᱞᱟᱸᱫᱟ, ᱵᱟᱯ ᱨᱮ, ᱠᱩᱥᱤ ᱛᱮ ᱪᱮᱫ ᱞᱮᱠᱟ ᱡᱚᱢ ᱫᱟ᱾ ᱤᱥ, ᱤᱥ, ᱤᱥ᱾ ᱡᱟᱱ ᱵᱩᱡᱽ ᱠᱟᱛᱮ ᱡᱷᱟᱞ ᱢᱟᱹᱨᱤᱪ ᱮ ᱡᱚᱢ ᱫᱟ, ᱩᱱᱤ ᱫᱚᱭ ᱢᱮᱱᱫᱟ ᱵᱚᱞᱮ ᱡᱷᱟᱞᱮᱧ ᱠᱟᱱᱟ ᱡᱤᱞᱟᱹᱯᱤ ᱫᱚ᱾ कितना हुआ? एक ही आदमी। ᱢᱤᱫᱴᱮᱡ ᱯᱚᱭᱥᱟᱧ ᱮᱢᱟᱣᱟᱫ ᱛᱟᱦᱮᱱᱟ, ᱟᱫᱚ ᱰᱷᱮᱨ ᱮᱱ ᱛᱤᱧᱟᱹ ᱢᱤᱫᱴᱮᱡ ᱯᱚᱭᱥᱟ ᱜᱮᱭᱟ᱾ ᱢᱤᱫᱴᱮᱡ ᱯᱚᱭᱥᱟ ᱮᱢᱟᱣᱟᱫ ᱛᱟᱦᱮᱱᱟ ᱟᱨ ᱛᱤᱱᱟᱹᱜ ᱰᱷᱮᱨ ᱮ ᱤᱢᱟᱹᱧ ᱠᱟᱱᱟ᱾ 30, ᱢᱤᱫᱴᱮᱡ ᱯᱚᱭᱥᱟ ᱨᱮᱭᱟᱜ ᱱᱚᱜᱼᱚᱭ ᱧᱮᱞ ᱯᱮ, ᱛᱩᱨᱟᱹᱛ ᱰᱚᱵᱚᱞ ᱮᱱ ᱛᱤᱧᱟᱹ᱾ ᱡᱟᱱ ᱵᱩᱡᱽ ᱠᱟᱛᱮ ᱢᱟᱹᱨᱤᱪ ᱮᱢ ᱡᱚᱢᱟ ᱟᱨ ᱟᱢ ᱫᱚᱢ ᱡᱷᱟᱞ ᱠᱟᱱᱟ ᱡᱤᱞᱟᱹᱵᱤ ᱫᱮᱱ᱾ ᱛᱚ ᱜᱟᱛᱮ ᱠᱚ, ᱱᱚᱜᱼᱚᱭ ᱱᱤᱛᱚᱜ ᱥᱮᱞᱩᱱ ᱨᱮ ᱢᱮᱱᱟᱜ ᱞᱤᱧᱟᱹ ᱟᱨ ᱱᱩᱠᱩ ᱫᱩᱲᱩᱵ ᱵᱟᱲᱟᱣ ᱠᱟᱱᱟ ᱠᱚ᱾ ᱟᱨ ᱤᱧ ᱫᱚ ᱱᱩᱭᱴᱟᱜ ᱴᱷᱮᱱ ᱤᱧ ᱠᱟᱹᱯᱪᱤᱜᱼᱟ᱾ ᱟᱨ ᱱᱚᱜᱼᱚᱭ ᱩᱵ ᱯᱮ ᱧᱮᱞ ᱫᱟᱲᱮᱭᱟᱛᱤᱧᱟ, ᱱᱚᱜᱼᱚᱭ ᱮᱠᱫᱚᱢ ᱵᱟᱱᱟ ᱠᱷᱚᱡ ᱦᱟᱱᱟ ᱥᱟ ᱩᱵ, ᱦᱟᱹᱛᱤᱭᱟᱜ ᱩᱵ ᱞᱮᱠᱟ, ᱦᱟᱹᱛᱤᱭᱟᱜ᱾ ᱟᱫᱚ ᱛᱮᱦᱮᱧ ᱫᱚ ᱱᱚᱣᱟ ᱩᱵ ᱫᱚ, ᱛᱮᱦᱮᱧ ᱫᱚ ᱵᱮᱴᱟ ᱟᱢ ᱫᱚᱢ ᱪᱟᱞᱟᱣᱱᱟ, ᱟᱢ ᱫᱚ ᱪᱟᱵᱟᱭᱮᱱᱟᱢ᱾ ᱟᱨᱦᱚᱸ ᱮᱴᱟᱜ ᱩᱵ ᱦᱤᱡᱩᱜᱼᱟ᱾ ᱟᱨ ᱛᱮᱦᱮᱧ ᱫᱚ ᱠᱟᱹᱢᱪᱤ ᱞᱟᱹᱜᱤᱫ ᱤᱧ, ᱟᱨ ᱟᱯᱮ ᱧᱮᱞ ᱫᱟᱲᱮᱭᱟᱜᱼᱟ, ᱠᱟᱹᱴᱤᱡ ᱯᱟᱨᱟ ᱜᱮᱭᱟ᱾ ᱟᱨ ᱱᱚᱸᱰᱮ ᱯᱮ ᱦᱮᱡ ᱫᱟᱲᱮᱭᱟᱜᱼᱟ ᱟᱯᱮ ᱦᱚᱸ᱾ ᱱᱚᱣᱟ ᱫᱚ ᱢᱮᱱᱟᱜᱼᱟ ᱰᱟᱸᱜᱟᱯᱟᱲᱟ ᱪᱚᱠ ᱨᱮ, ᱴᱷᱤᱠ ᱜᱮᱭᱟ, ᱦᱤᱨᱚᱱᱯᱩᱨ ᱵᱞᱚᱠ ᱯᱟᱲᱟᱜ ᱠᱟᱱᱟ᱾ ᱠᱟᱹᱢᱪᱤ ᱵᱟᱞᱟ ᱱᱚᱸᱰᱮ ᱢᱮᱱᱟᱭᱟ, ᱟᱫᱚ ᱱᱩᱭ ᱵᱚᱱ ᱠᱩᱞᱤᱭᱮᱭᱟ ᱵᱚᱞᱮ ᱛᱤᱱᱟᱹᱜ ᱵᱟᱡᱮ ᱠᱷᱚᱡ ᱮ ᱡᱷᱤᱡ ᱮᱫᱟ, ᱛᱤᱱᱟᱹᱜ ᱵᱟᱡᱮ ᱠᱚ ᱵᱚᱱᱫ ᱮᱫᱟ, ᱴᱷᱤᱠ ᱜᱮᱭᱟ᱾ तो बता दीजिए व्यूवर्स लोग, कै बजे खोलते हैं दुकान? अच्छा, 7 बजे खोलते हैं, रात 8 बजे बंद करते हैं। गाहकी रहने से लेट से बंद हो सकता है। ᱟᱨ ᱜᱟᱛᱮ ᱠᱚ, ᱱᱩᱭ ᱯᱮ ᱧᱮᱞ ᱫᱟᱲᱮᱭᱟᱜᱼᱟ, ᱱᱩᱭ ᱫᱚ ᱳᱱᱟᱨ ᱠᱟᱱᱟᱭ, ᱱᱩᱭ ᱫᱚ ᱳᱱᱟᱨ ᱫᱟ ᱠᱟᱱᱟᱭ, ᱴᱷᱤᱠ ᱜᱮᱭᱟ᱾ ᱦᱮᱸ, ᱟᱫᱚ ᱱᱚᱜᱼᱚᱭ ᱯᱮ ᱟᱸᱡᱚᱢ ᱠᱮᱫᱟ, कै बजे से कै बजे तक? सुबह? 7 बजे से 8 बजे। ᱥᱩᱵᱟᱦ 7 ᱵᱟᱡᱮ ᱠᱷᱚᱱ 8 ᱵᱟᱡᱮ ᱦᱟᱹᱵᱤᱡ ᱱᱚᱰᱮ ᱡᱷᱤᱡ ᱛᱟᱦᱮᱱ ᱠᱟᱱᱟ᱾ ᱟᱫᱚ ᱦᱤᱡᱩᱜ ᱯᱮ, ᱟᱹᱰᱤ ᱢᱚᱡᱽ ᱠᱟᱹᱯᱪᱤ ᱠᱚ ᱠᱟᱹᱯᱪᱤ᱾ ᱟᱨ ᱢᱩᱱᱰᱨᱟᱹ ᱫᱚ ᱟᱹᱰᱤ ᱠᱷᱟᱛᱨᱟ ᱠᱚ ᱢᱩᱱᱰᱨᱟᱹ ᱠᱟᱱᱟ ᱱᱩᱠᱩ ᱮᱠᱫᱚᱢ᱾ ᱢᱩᱱᱰᱨᱟᱹ ᱫᱚ ᱨᱚᱲ ᱵᱟᱲᱟ ᱵᱟᱝ ᱦᱩᱭᱩᱜᱼᱟ, ᱵᱚᱞᱮ ᱢᱤᱫ ᱜᱷᱟᱹᱲᱤ ᱛᱮᱠᱚ ᱢᱩᱱᱰᱨᱟᱹᱣᱟ᱾ ᱟᱫᱚ ᱦᱤᱡᱩᱜ ᱯᱮ, ᱱᱚᱣᱟ ᱰᱟᱸᱜᱟᱯᱟᱲᱟ ᱪᱚᱠ ᱨᱮ ᱢᱮᱱᱟᱜᱼᱟ᱾ क्या नाम है सैलून का, कुछ नाम? ᱥᱳᱱᱩ᱾ ᱥᱳᱱᱩ᱾ ᱦᱮᱸ, ᱥᱳᱱᱩ ᱥᱮᱞᱩᱱ᱾ ᱱᱚᱰᱮ ᱡᱟᱦᱟᱸᱭ ᱯᱮ ᱠᱩᱞᱤ ᱫᱟᱲᱮᱭᱟᱠᱚᱣᱟ ᱪᱚᱠ ᱨᱮ ᱦᱮᱡ ᱠᱟᱛᱮ᱾ ᱟᱨ ᱱᱤᱭᱟᱹ ᱵᱷᱤᱰᱤᱭᱳ ᱯᱮ ᱧᱮᱞᱮᱫ ᱠᱟᱱ ᱱᱤᱭᱟᱹ ᱟᱰᱮ ᱯᱟᱥᱮ ᱨᱮᱱ, ᱟᱫᱚ ᱱᱚᱰᱮ ᱦᱤᱡᱩᱜ ᱛᱟᱵᱚᱱ ᱯᱮ᱾ ᱟᱨ ᱯᱟᱥᱮᱡ ᱱᱩᱠᱩ ᱠᱚᱯᱮ ᱧᱮᱞ ᱵᱟᱲᱟ ᱟᱠᱟᱫ ᱠᱚᱜᱮᱭᱟ, ᱚᱠᱚᱭ ᱠᱚ ᱱᱚᱰᱮ ᱯᱮ ᱦᱮᱡ ᱵᱟᱲᱟᱜ ᱠᱟᱱᱟ᱾ ᱴᱷᱤᱠ ᱜᱮᱭᱟ ᱛᱚᱵᱮ, ᱫᱮᱞᱟ ᱱᱟᱦᱟᱜ, ᱟᱨ ᱤᱧ ᱱᱟᱦᱟᱜ ᱪᱮᱫ ᱞᱮᱠᱟ ᱠᱚ ᱠᱟᱹᱯᱪᱤᱭᱮᱫᱤᱧᱟ, ᱦᱮᱸ, ᱧᱮᱞ ᱫᱟᱵᱚᱱ᱾ ᱜᱟᱛᱮ ᱠᱚ, ᱱᱚᱜᱼᱚᱭ ᱱᱤᱛᱚᱜ ᱠᱚ ᱠᱟᱹᱯᱪᱤᱧ ᱞᱟᱹᱜᱤᱫ, ᱟᱨ ᱤᱧ ᱫᱚ ᱞᱟᱹᱜᱩᱫ ᱵᱟᱞᱟ ᱠᱩᱨᱥᱤ ᱫᱚ ᱵᱟᱹᱧ ᱯᱟᱲᱟᱣ ᱞᱮᱱᱟ᱾ ᱦᱟᱣ, ᱞᱟᱹᱜᱩᱫ ᱵᱟᱞᱟ᱾ इसमें बैठे क्या? ᱨᱚᱲ ᱠᱮᱫ ᱛᱮᱧ ᱯᱟᱲᱟᱣ ᱮᱱᱟ, ᱚᱱᱟᱛᱮ ᱨᱚᱲ ᱯᱮ ᱠᱟᱡᱟᱠ ᱯᱟᱲᱟᱜ ᱯᱮ᱾ ᱠᱟᱹᱯᱪᱤᱧ ᱞᱟᱹᱜᱤᱫᱼᱟ᱾ ᱟᱭ ᱜᱚ, ᱪᱮᱫ ᱞᱮᱠᱟᱭᱟ? ᱫᱟᱭᱟ ᱜᱮᱧ ᱟᱹᱭᱠᱟᱹᱣ ᱫᱟ ᱱᱚᱣᱟ ᱩᱵ ᱜᱤᱰᱤ ᱦᱚᱸ, ᱪᱮᱫ ᱤᱧ ᱢᱮᱱᱟ᱾ ᱟᱨ ᱦᱟᱹᱱᱤ ᱧᱮᱞᱮ ᱯᱮ, ᱦᱟᱹᱱᱤ ᱡᱚᱢ ᱵᱟᱞᱟ ᱧᱮᱞᱮ ᱯᱮ, ᱚᱠᱟ ᱨᱮ ᱫᱩᱲᱩᱵ ᱠᱟᱱᱟ, ᱞᱮᱵᱲᱟ᱾ ᱞᱮᱵᱲᱟ ᱵᱞᱚᱜ᱾ ᱴᱷᱤᱠ ᱜᱮᱭᱟ᱾ ᱛᱚ ᱱᱚᱜᱼᱚᱭ ᱯᱷᱟᱭᱱᱟᱞ ᱱᱤᱛᱚᱜ ᱠᱟᱹᱯᱪᱤ ᱥᱟᱹᱛ ᱠᱤᱫᱤᱧᱟ ᱠᱚ, ᱴᱷᱤᱠ ᱜᱮᱭᱟ᱾ ᱛᱚ ᱜᱟᱛᱮ ᱠᱚ, ᱠᱟᱹᱯᱪᱤ ᱵᱟᱲᱟ ᱦᱩᱭᱱᱟ, ᱮᱱᱟᱱ ᱞᱤᱧ ᱪᱟᱞᱟᱣ ᱞᱮᱱᱟ ᱠᱟᱹᱯᱪᱤ, ᱟᱨ ᱠᱟᱹᱯᱪᱤ ᱥᱟᱹᱛ ᱠᱟᱛᱮ ᱟᱨ ᱱᱚᱜᱼᱚ ᱱᱚᱝᱠᱟ ᱠᱚ ᱠᱟᱹᱯᱪᱤ ᱠᱤᱫᱤᱧᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱱᱤᱛ ᱫᱚ ᱠᱟᱹᱯᱪᱤ ᱥᱟᱹᱛ ᱠᱟᱛᱮ ᱱᱚᱜᱼᱚᱭ ᱱᱤᱛᱚᱜ ᱚᱲᱟᱜ ᱞᱤᱧ ᱦᱮᱡ ᱮᱱᱟ, ᱟᱨ ᱚᱲᱟᱜ ᱱᱚᱜᱼᱚᱭ ᱱᱚᱸᱰᱮ ᱛᱟᱹᱞᱤᱧ ᱜᱟᱹᱰᱤ ᱠᱚ ᱢᱮᱱᱟᱜᱼᱟ᱾ ᱟᱨ ᱦᱟᱹᱱᱤᱴᱟᱜ ᱠᱚᱲᱟ ᱫᱚ ᱦᱟᱱᱛᱮ ᱨᱮ ᱜᱟᱞᱢᱟᱨᱟᱜ ᱠᱟᱱᱟ, ᱪᱮᱫ ᱪᱚ ᱜᱟᱞᱢᱟᱨᱟᱜ ᱠᱟᱱ᱾ ᱟᱫᱚ ᱜᱟᱛᱮ ᱠᱚ, ᱱᱚᱜᱼᱚ ᱱᱚᱝᱠᱟ ᱠᱚ ᱠᱟᱹᱯᱪᱤ ᱠᱤᱫᱤᱧᱟ᱾ ᱟᱫᱚ ᱱᱚᱣᱟ ᱠᱟᱹᱯᱪᱤ ᱯᱮ ᱠᱩᱥᱤᱭᱟᱜ ᱠᱟᱱ ᱠᱷᱟᱡ ᱪᱟᱞᱟᱜ ᱯᱮ ᱚᱱᱟ ᱥᱮᱞᱩᱱ, ᱴᱷᱤᱠ ᱜᱮᱭᱟ? ᱚᱠᱚᱭ ᱤᱱᱟᱹ ᱟᱰᱮ ᱯᱟᱥᱮ ᱠᱚᱨᱮᱱ ᱠᱟᱱᱟ ᱯᱮ, ᱟᱨ ᱵᱟᱯᱮ ᱠᱩᱥᱤᱭᱟᱜ ᱠᱟᱱ ᱠᱷᱟᱱ ᱫᱚ ᱟᱞᱚ ᱯᱮ ᱪᱟᱞᱟᱜᱼᱟ᱾ ᱠᱚᱢᱮᱱᱴ ᱯᱮ ᱪᱮᱫ ᱞᱮᱠᱟ ᱠᱚ ᱠᱟᱹᱯᱪᱤ ᱠᱟᱫᱟ᱾ ᱟᱨ ᱢᱟ ᱛᱚᱵᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱟᱜ ᱯᱮ, ᱟᱨ ᱱᱚᱣᱟ ᱪᱮᱱᱮᱞ ᱨᱮᱯᱮ ᱱᱟᱣᱟ ᱠᱷᱟᱡ ᱱᱟᱦᱟᱜ ᱪᱮᱱᱮᱞ ᱥᱟᱵᱥᱠᱨᱟᱭᱤᱵ ᱯᱮ, ᱴᱷᱤᱠ ᱜᱮᱭᱟ? ᱛᱚ ᱢᱟ ᱛᱚᱵᱮ ᱟᱨᱦᱚᱸ ᱱᱮᱠᱥᱴ ᱵᱷᱤᱰᱤᱭᱳ ᱱᱟᱦᱟᱜ ᱵᱚᱱ ᱧᱟᱯᱟᱢᱟ᱾ ᱢᱟ ᱥᱟᱱᱟᱢ ᱠᱚ ᱡᱚᱦᱟᱨ, ᱟᱨ ᱦᱟᱹᱱᱤᱴᱟᱜ ᱠᱚᱲᱟ ᱫᱚ ᱦᱟᱱᱟᱱᱛᱮ ᱨᱮ ᱛᱤᱸᱜᱩ ᱠᱟᱱᱟ᱾